ᱡᱚᱦᱟᱨ᱾ ᱥᱟᱨ ᱥᱟᱹᱜᱩᱱ ᱴᱤᱵᱷᱤ ᱪᱮᱱᱮᱞ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱚᱧᱪᱤᱛᱟ᱾ ᱥᱟᱱᱟᱢ ᱠᱚᱜᱮ ᱯᱟᱞᱮᱱ ᱱᱟᱯᱟᱭ ᱛᱮᱜᱮ ᱢᱮᱱᱟᱜ ᱵᱚᱱᱟ ᱟᱨ ᱱᱟᱯᱟᱭ ᱛᱮᱜᱮ ᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱟᱸᱠᱩᱲᱟ ᱵᱟᱡᱟᱨ ᱨᱮ ᱟᱹᱫᱤᱵᱟᱹᱥᱤ ᱩᱱᱱᱚᱭᱚᱱ ᱥᱚᱢᱚᱵᱟᱭ ᱥᱴᱚᱞ ᱵᱟᱝ ᱵᱤᱞᱤ ᱵᱚᱱᱴᱚᱱ ᱟᱠᱟᱱᱟ᱾ ᱠᱩᱲᱤ ᱜᱤᱫᱽᱨᱟᱹᱣᱟᱜ ᱥᱟᱸᱜᱮ ᱦᱚᱲᱛᱮ ᱵᱷᱨᱚᱢ ᱱᱟᱥᱟᱣ ᱠᱷᱚᱵᱚᱨ ᱟᱸᱡᱚᱢ ᱠᱟᱛᱮ ᱮᱸᱜᱟᱛᱮ ᱜᱚᱡ ᱮᱱᱟ᱾ ᱢᱚᱱᱛᱨᱤ ᱵᱤᱨᱵᱟᱦᱟ ᱦᱟᱸᱥᱫᱟ ᱡᱷᱟᱲᱜᱨᱟᱢ ᱦᱟᱥᱯᱟᱛᱟᱞ ᱥᱩᱨ ᱥᱩᱯᱩᱨ ᱠᱚᱨᱮᱭ ᱥᱟᱯᱷᱟ ᱚᱪᱚ ᱠᱮᱫᱟ᱾ ᱠᱳᱨᱳᱱᱟ ᱟᱡᱟᱨ ᱨᱮ ᱟᱱᱟᱴ ᱯᱟᱲᱟᱣ ᱟᱠᱟᱱ ᱚᱠᱥᱤᱡᱮᱱ ᱥᱚᱨᱵᱚᱨᱟᱦᱚᱭ ᱞᱟᱹᱜᱤᱫ ᱟᱨ 30 ᱡᱩᱱ ᱤᱫᱤ ᱠᱟᱛᱮ ᱫᱩᱯᱲᱩᱵ ᱮᱱᱟ ᱠᱚ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱰᱟᱺᱜᱩᱣᱟᱹ ᱠᱩᱲᱤ ᱟᱨ ᱦᱟᱞᱮ ᱵᱟᱯᱞᱟ ᱟᱠᱟᱱ ᱠᱚ ᱵᱷᱮᱠᱥᱤᱱ ᱦᱟᱛᱟᱣ ᱵᱟᱝ ᱠᱚ ᱨᱮᱵᱮᱱ ᱠᱟᱱᱟ ᱜᱚᱰᱰᱟ ᱴᱚᱴᱷᱟ ᱨᱮ᱾ ᱟᱹᱰᱤ ᱱᱟᱯᱟᱭ ᱧᱩᱛᱩᱢ, ᱟᱸᱡᱚᱢ ᱡᱚᱝ ᱦᱚᱸ ᱟᱹᱰᱤ ᱥᱤᱵᱤᱞ᱾ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱥᱚᱢᱚᱵᱟᱭ ᱱᱤᱜᱚᱢ ᱞᱤᱢᱤᱴᱮᱰ᱾ ᱟᱹᱫᱤᱵᱟᱹᱥᱤ ᱩᱱᱱᱚᱭᱚᱱ, ᱟᱹᱫᱤᱵᱟᱹᱥᱤ ᱵᱷᱟᱹᱞᱟᱹᱭ, ᱟᱹᱫᱤᱵᱟᱹᱥᱤ ᱩᱛᱱᱟᱹᱣ, ᱟᱹᱫᱤᱵᱟᱹᱥᱤ ᱞᱟᱦᱟᱱᱛᱤ, ᱟᱹᱰᱤ ᱜᱚᱨᱚᱵᱽ ᱜᱮ ᱵᱩᱡᱷᱟᱹᱜᱼᱟ᱾ ᱥᱚᱢᱚᱵᱟᱭ ᱱᱤᱜᱚᱢᱟᱜ ᱜᱚᱲᱚ ᱥᱚᱯᱚᱦᱚᱫ ᱛᱮ ᱟᱹᱫᱤᱵᱟᱹᱥᱤ ᱠᱚ ᱛᱤᱸᱜᱩ ᱠᱮᱴᱮᱡᱚᱜᱼᱟ ᱠᱚ᱾ ᱵᱮᱵᱽᱥᱟ ᱵᱟᱹᱱᱤᱡᱽ, ᱠᱤᱨᱤᱧ ᱟᱹᱠᱷᱨᱤᱧ ᱨᱮ ᱥᱚᱢᱚᱵᱟᱭ ᱱᱤᱜᱚᱢ ᱞᱮᱛᱟᱲ ᱜᱮᱭ ᱜᱚᱲᱚ ᱥᱚᱯᱚᱦᱚᱫ ᱠᱚᱣᱟᱭ ᱟᱹᱫᱤᱵᱟᱹᱥᱤ ᱠᱚ᱾ ᱚᱱᱠᱟᱱ ᱩᱭᱦᱟᱹᱨ ᱵᱷᱟᱵᱽᱱᱟ ᱟᱛᱮᱫ ᱜᱮ ᱯᱟᱞᱮᱱ ᱵᱟᱸᱠᱩᱲᱟ ᱵᱟᱡᱟᱨ ᱜᱳᱵᱤᱱᱫᱚᱱᱚᱜᱚᱨ ᱵᱟᱥ ᱥᱴᱮᱱᱰ ᱥᱩᱨ, ᱜᱳᱵᱤᱱᱫᱚᱱᱚᱜᱚᱨ ᱵᱟᱥ ᱥᱴᱮᱱᱰ ᱠᱷᱚᱱ ᱵᱟᱸᱠᱩᱲᱟ ᱢᱮᱰᱤᱠᱮᱞ ᱠᱚᱞᱮᱡᱽ ᱥᱮᱫ ᱪᱟᱞᱟᱜ ᱢᱮᱱ ᱨᱳᱰ ᱫᱷᱟᱨᱮ ᱨᱮ ᱥᱩᱨ ᱥᱩᱨ ᱥᱴᱚᱞ ᱵᱮᱱᱟᱣ ᱟᱠᱟᱱᱟ᱾ ᱟᱨ ᱚᱱᱟ ᱵᱮᱱᱟᱣ ᱨᱮᱱ ᱩᱨᱟᱹᱞᱤᱭᱟᱹ ᱫᱚ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱥᱚᱢᱚᱵᱟᱭ ᱱᱤᱜᱚᱢ ᱞᱤᱢᱤᱴᱮᱰᱟᱜ ᱵᱟᱸᱠᱩᱲᱟ ᱟᱧᱪᱚᱞᱤᱠ ᱠᱟᱨᱡᱟᱞᱚᱭ᱾ ᱥᱚᱢᱚᱵᱟᱭ ᱱᱤᱜᱚᱢᱟᱜ ᱜᱮ ᱡᱟᱭᱜᱟ ᱦᱚᱸ ᱠᱟᱱ ᱜᱮᱭᱟ᱾ ᱥᱴᱚᱞ ᱵᱮᱱᱟᱣ ᱮᱱᱟ, ᱨᱚᱝ ᱠᱮᱫᱟ ᱠᱚ, ᱟᱹᱰᱤ ᱱᱟᱯᱟᱭ᱾ ᱛᱷᱚᱲᱟ ᱫᱤᱱ ᱛᱷᱤᱨ ᱛᱷᱟᱨ ᱛᱟᱦᱮᱸᱭᱮᱱᱟ᱾ ᱚᱱᱟ ᱛᱟᱭᱚᱢ ᱧᱮᱞ ᱮᱱᱟ ᱯᱨᱤᱱᱴ ᱟᱣᱩᱴ ᱠᱟᱛᱮ ᱥᱴᱚᱞ ᱨᱮᱱᱟᱜ ᱧᱩᱛᱩᱢ ᱥᱮ ᱪᱮᱫ ᱫᱚᱠᱟᱱ ᱦᱩᱭᱩᱜ ᱠᱟᱱᱟ, ᱚᱱᱟ ᱠᱚ ᱪᱤᱴᱟᱹᱣ ᱮᱱᱟ᱾ ᱟᱨ ᱚᱱᱟ ᱨᱮᱱᱟᱜ ᱢᱟᱹᱞᱤᱠ ᱫᱚ ᱚᱠᱚᱭ? ᱢᱤᱫᱴᱟᱝ ᱦᱚᱸ ᱟᱹᱫᱤᱵᱟᱹᱥᱤ ᱥᱟᱱᱛᱟᱲ ᱠᱚᱣᱟᱜ ᱧᱩᱛᱩᱢ ᱵᱟᱹᱱᱩᱜ ᱟᱠᱟᱫᱟ᱾ ᱪᱮᱠᱟ ᱞᱮᱠᱟᱨᱮ ᱟᱹᱫᱤᱵᱟᱹᱥᱤ ᱵᱟᱝ ᱠᱟᱛᱮ ᱮᱴᱟᱜ ᱚ-ᱟᱹᱫᱤᱵᱟᱹᱥᱤ ᱠᱚ ᱥᱴᱚᱞ ᱠᱚ ᱧᱟᱢ ᱠᱮᱫᱟ? ᱵᱟᱸᱠᱩᱲᱟ ᱵᱟᱡᱟᱨ ᱨᱮ ᱨᱚᱲ ᱨᱟᱣᱟᱣ ᱮᱱᱟ, ᱦᱩᱞᱥᱟᱹᱭ ᱮᱛᱚᱦᱚᱵ ᱮᱱᱟ᱾ ᱟᱭᱢᱟ ᱟᱹᱫᱤᱵᱟᱹᱥᱤ ᱥᱚᱝᱜᱚᱴᱷᱚᱱ ᱠᱷᱚᱱ ᱜᱮ ᱵᱨᱟᱧᱪ ᱢᱮᱱᱮᱡᱟᱨ ᱚᱞ ᱠᱟᱛᱮ ᱵᱟᱰᱟᱭ ᱠᱚ ᱠᱷᱚᱡᱽ ᱠᱮᱫᱟ, ᱪᱮᱠᱟ ᱠᱟᱛᱮ ᱚᱱᱟ ᱥᱴᱚᱞ ᱠᱚ ᱦᱟᱹᱴᱤᱧ ᱥᱮ ᱰᱤᱥᱴᱨᱤᱵᱤᱭᱩᱴ ᱦᱩᱭ ᱟᱠᱟᱱᱟ᱾ ᱦᱟᱹᱱᱤ ᱵᱟᱰᱟᱭᱟ ᱱᱩᱭᱮ ᱵᱟᱰᱟᱭᱟ ᱛᱮᱜᱮ ᱯᱟᱨᱚᱢ ᱮᱱᱟ ᱫᱤᱱ᱾ ᱠᱩᱠᱞᱤ ᱨᱮᱱᱟᱜ ᱛᱮᱞᱟ ᱵᱟᱝ ᱮᱢ ᱠᱟᱛᱮ ᱜᱮ ᱟᱧᱪᱚᱞᱤᱠ ᱢᱮᱱᱮᱡᱟᱨ ᱱᱳᱴᱤᱥ ᱮ ᱴᱟᱸᱜᱟᱣ ᱠᱮᱫᱟ᱾ ᱵᱟᱝ ᱴᱷᱤᱠᱟᱹᱱ ᱚᱠᱛᱚ ᱦᱟᱹᱵᱤᱡ ᱥᱴᱚᱞ ᱦᱟᱹᱴᱤᱧ ᱥᱮ ᱵᱚᱱᱴᱚᱱ ᱦᱟᱹᱯᱤᱫ ᱛᱟᱦᱮᱸᱭᱮᱱᱟ᱾ ᱢᱟᱹᱦᱤᱛ ᱫᱚ ᱛᱟᱦᱮᱸ ᱠᱟᱱᱟ 2 ᱰᱤᱥᱮᱢᱵᱚᱨ 2019᱾ ᱱᱤᱛ ᱦᱚᱸ ᱥᱤᱧ ᱜᱮ ᱢᱮᱱᱟᱜᱼᱟ᱾ ᱫᱚᱦᱲᱟ ᱛᱮ ᱱᱳᱴᱤᱥ ᱴᱟᱸᱜᱟᱣ ᱵᱟᱝ ᱧᱮᱞ ᱟᱠᱟᱱᱟ᱾ ᱪᱮᱫ ᱠᱷᱟᱹᱛᱤᱨ ᱥᱴᱚᱞ ᱵᱟᱝ ᱦᱟᱹᱴᱤᱧ ᱠᱟᱱᱟ, ᱚᱱᱟ ᱴᱷᱤᱠᱟᱹᱱ ᱥᱟᱺᱦᱤᱡ ᱵᱟᱝ ᱵᱟᱰᱟᱭ ᱟᱠᱟᱱ ᱨᱮᱦᱚᱸ, ᱟᱭᱢᱟ ᱥᱟᱱᱛᱟᱲ ᱦᱚᱲᱟᱜ ᱜᱮ ᱚᱱᱩᱢᱟᱱ, ᱟᱹᱫᱤᱵᱟᱹᱥᱤ ᱮᱲᱮ ᱠᱟᱛᱮ ᱮᱴᱟᱜ ᱠᱚ ᱜᱷᱩᱥ ᱵᱚᱫᱚᱞ ᱛᱮ ᱮᱢ ᱨᱮᱱᱟᱜ ᱢᱚᱛᱞᱚᱵ ᱵᱟᱝ ᱥᱟᱹᱨᱤ ᱟᱠᱟᱱ ᱛᱮ ᱵᱚᱱᱫᱚ ᱜᱮ ᱢᱮᱱᱟᱜᱼᱟ ᱟᱹᱫᱤᱵᱟᱹᱥᱤ ᱩᱱᱱᱚᱭᱚᱱ ᱱᱤᱜᱚᱢᱟᱜ ᱥᱴᱚᱞ ᱦᱟᱹᱴᱤᱧ ᱠᱟᱹᱢᱤ᱾ ᱠᱩᱲᱤ ᱜᱤᱫᱽᱨᱟᱹᱣᱟᱜ ᱥᱟᱸᱜᱮ ᱦᱚᱲᱛᱮ ᱵᱷᱚᱨᱚᱢ ᱱᱟᱥᱟᱣ ᱠᱷᱚᱵᱚᱨ ᱟᱸᱡᱚᱢ ᱠᱟᱛᱮ ᱮᱸᱜᱟᱛᱮ ᱜᱚᱡ ᱮᱱᱟ᱾ ᱢᱟᱞᱫᱟ ᱡᱮᱞᱟ ᱨᱮᱱᱟᱜ ᱦᱟᱵᱤᱵᱽᱯᱩᱨ ᱵᱞᱚᱠ ᱢᱚᱝᱜᱚᱞᱯᱩᱨ ᱜᱨᱟᱢ ᱯᱚᱧᱪᱟᱭᱮᱛ ᱨᱮᱱᱟᱜ ᱱᱤᱨᱞᱚᱭ ᱟᱛᱳ᱾ ᱵᱟᱯᱞᱟ ᱚᱲᱟᱜ ᱠᱷᱚᱱ ᱧᱤᱫᱟᱹ ᱚᱠᱛᱮ ᱨᱩᱣᱟᱹᱲ ᱠᱟᱱ ᱛᱟᱦᱮᱱᱟᱠᱤᱱ ᱵᱚᱭᱦᱟ ᱠᱩᱲᱤ᱾ ᱢᱤᱫ ᱦᱚᱲᱟᱜ ᱩᱢᱮᱨ ᱫᱚ 19 ᱥᱮᱨᱢᱟ ᱟᱨ ᱢᱤᱫ ᱦᱚᱲᱟᱜ ᱩᱢᱮᱨ ᱫᱚ 14 ᱥᱮᱨᱢᱟ᱾ ᱵᱟᱯᱞᱟ ᱚᱲᱟᱜ ᱨᱮ ᱫᱚᱝ ᱮᱱᱮᱡ ᱧᱮᱞ ᱧᱮᱞ ᱛᱮ ᱧᱤᱫᱟᱹ ᱜᱚᱫ ᱮᱱᱟ ᱥᱩᱨ ᱟᱛᱳ ᱯᱮᱲᱟ ᱚᱲᱟᱜ᱾ ᱚᱲᱟᱜ ᱨᱩᱣᱟᱹᱲ ᱚᱠᱛᱮ ᱵᱟᱹᱲᱤᱡ ᱚᱜᱷᱚᱴᱚᱱ ᱠᱟᱛᱷᱟ ᱫᱚ ᱵᱟᱹᱠᱤᱱ ᱩᱭᱦᱟᱹᱨ ᱟᱠᱟᱫᱟ᱾ ᱢᱮᱱᱠᱷᱟᱱ ᱢᱚᱬᱮ ᱡᱚᱱᱟ ᱠᱚᱲᱟ ᱦᱚᱯᱚᱱ ᱛᱮ ᱮᱥᱮᱫ ᱠᱮᱫᱟ ᱠᱚ ᱦᱚᱨ᱾ ᱢᱟᱨᱟᱝᱤᱡ ᱠᱩᱲᱤ ᱜᱤᱫᱽᱨᱟᱹ ᱪᱮᱛᱟᱱ ᱫᱚ ᱥᱟᱸᱜᱮ ᱦᱚᱲᱛᱮ ᱵᱷᱚᱨᱚᱢ ᱠᱚ ᱱᱟᱥᱟᱣ ᱠᱮᱫ ᱛᱟᱭᱟ ᱟᱨ ᱦᱚᱯᱚᱱᱤᱡ ᱫᱚ ᱦᱚᱲᱢᱚ ᱪᱮᱛᱟᱱ ᱵᱮᱵᱟᱹᱲᱤᱡ ᱱᱟᱦᱟᱪᱟᱨ ᱪᱟᱞᱟᱣ ᱟᱠᱟᱱᱟ᱾ ᱠᱩᱲᱤ ᱜᱤᱫᱽᱨᱟᱹ ᱠᱤᱱ ᱪᱮᱛᱟᱱ ᱵᱟᱹᱲᱤᱡ ᱱᱟᱦᱟᱪᱟᱨ ᱨᱮᱱᱟᱜ ᱠᱷᱚᱵᱚᱨ ᱟᱸᱡᱚᱢ ᱠᱟᱛᱮ ᱮᱸᱜᱟᱛ ᱫᱚ ᱦᱟᱨᱴ ᱮᱴᱟᱠ ᱛᱮᱭ ᱜᱚᱡ ᱮᱱᱟ ᱢᱮᱱᱛᱮ ᱵᱟᱲᱟᱭ ᱧᱟᱢ ᱟᱠᱟᱱᱟ᱾ ᱱᱤᱨᱤᱜᱷᱤᱱ ᱜᱷᱚᱴᱚᱱᱟ ᱥᱟᱶ ᱡᱚᱯᱲᱟᱣ ᱥᱚᱭᱞᱮᱱ ᱥᱚᱨᱮᱱ ᱢᱮᱱᱛᱮ ᱢᱤᱫ ᱡᱩᱣᱟᱹᱱ ᱠᱚᱲᱟ ᱜᱤᱫᱽᱨᱟᱹ ᱫᱚ ᱵᱟᱯᱞᱟ ᱚᱲᱟᱜ ᱠᱷᱚᱱ ᱠᱚ ᱥᱟᱵ ᱠᱮᱫᱮᱭᱟ ᱯᱩᱞᱤᱥ᱾ ᱥᱟᱨᱮᱡ ᱠᱚ ᱯᱩᱞᱤᱥ ᱠᱚ ᱯᱟᱸᱡᱟᱭᱮᱫ ᱠᱚᱣᱟ᱾ ᱵᱚᱭᱦᱟ ᱠᱩᱲᱤ ᱠᱤᱱ ᱰᱟᱠᱛᱟᱨᱤ ᱯᱚᱨᱤᱠᱠᱷᱟ ᱦᱩᱭ ᱟᱠᱟᱱ ᱛᱟᱹᱠᱤᱱᱟ᱾ ᱦᱟᱵᱤᱵᱽᱯᱩᱨ ᱨᱮ 4 ᱥᱮᱨᱢᱟ ᱜᱟᱱ ᱞᱟᱦᱟ ᱨᱮ ᱢᱤᱫ ᱟᱹᱫᱤᱵᱟᱹᱥᱤ ᱢᱟᱹᱭ ᱜᱤᱫᱽᱨᱟᱹ ᱪᱮᱛᱟᱱ ᱥᱟᱸᱜᱮ ᱦᱚᱲᱛᱮ ᱵᱷᱚᱨᱚᱢ ᱱᱟᱥᱟᱣ ᱦᱩᱭ ᱞᱮᱱᱟ᱾ ᱵᱚᱭᱦᱟ ᱠᱩᱲᱤ ᱠᱤᱱ ᱪᱮᱛᱟᱱ ᱱᱤᱨᱤᱜᱷᱤᱱ ᱜᱷᱚᱴᱚᱱᱟ ᱛᱟᱭᱚᱢ ᱫᱩᱥᱤ ᱠᱚ ᱟᱹᱰᱤ ᱠᱚᱰᱨᱟ ᱥᱟᱹᱥᱛᱤ ᱠᱚ ᱫᱟᱹᱵᱤ ᱟᱠᱟᱫᱟ ᱟᱛᱳ ᱦᱚᱲ᱾ ᱢᱟᱞᱫᱟ ᱨᱮᱱ ᱥᱚᱝᱥᱚᱫ ᱠᱷᱚᱜᱮᱱ ᱢᱩᱨᱢᱩᱭ ᱢᱮᱱ ᱟᱠᱟᱫᱟ, ᱜᱷᱚᱴᱚᱱᱟ ᱫᱚ ᱟᱹᱰᱤ ᱜᱮ ᱫᱩᱠ ᱟᱱᱟᱜ ᱠᱟᱱᱟ᱾ ᱯᱩᱞᱤᱥ ᱠᱚ ᱟᱹᱰᱤ ᱩᱥᱟᱹᱨᱟ ᱵᱮᱵᱚᱥᱛᱷᱟ ᱦᱟᱛᱟᱣ ᱞᱟᱹᱭ ᱦᱩᱭ ᱟᱠᱟᱱᱟ᱾ ᱜᱷᱚᱴᱚᱱᱟ ᱨᱮᱱᱟᱜ ᱛᱚᱫᱚᱱᱛᱚ ᱪᱟᱞᱟᱜ ᱠᱟᱱᱟ ᱢᱮᱱᱛᱮ ᱢᱟᱞᱫᱟ ᱨᱮᱱ ᱯᱩᱞᱤᱥ ᱥᱩᱯᱟᱨ ᱮ ᱵᱟᱲᱟᱭ ᱦᱚᱪᱚ ᱟᱠᱟᱫᱟ᱾ ᱟᱨᱦᱚᱸ ᱵᱟᱲᱟᱭ ᱟᱠᱟᱱᱟ, ᱱᱚᱣᱟ ᱜᱷᱚᱴᱚᱱᱟ ᱤᱫᱤ ᱠᱟᱛᱮ ᱱᱟᱨᱤ ᱱᱤᱜᱨᱚᱦᱚ ᱵᱤᱨᱳᱫᱷᱤ ᱱᱟᱜᱚᱨᱤᱠ ᱠᱚᱢᱤᱴᱤ ᱯᱟᱦᱴᱟ ᱠᱷᱚᱱ ᱯᱚᱪᱷᱤᱢ ᱵᱚᱝᱜᱚ ᱨᱮᱱ ᱢᱩᱠᱷᱭᱚᱢᱚᱱᱛᱨᱤ ᱴᱷᱮᱱ ᱪᱤᱴᱷᱤ ᱠᱩᱞ ᱦᱩᱭ ᱟᱠᱟᱱᱟ ᱟᱨ ᱫᱟᱹᱵᱤ ᱫᱚᱦᱚ ᱦᱩᱭ ᱟᱠᱟᱱᱟ, ᱫᱩᱥᱤ ᱠᱚ ᱠᱚᱰᱨᱟ ᱥᱟᱹᱥᱛᱤ, ᱪᱤᱠᱤᱛᱥᱟ ᱠᱷᱚᱨᱚᱪ, ᱠᱷᱚᱛᱤ ᱟᱠᱟᱱ ᱜᱷᱟᱨᱚᱸᱡᱽ ᱨᱮᱱ ᱠᱷᱚᱛᱤᱯᱩᱨᱚᱱ ᱮᱢ ᱦᱩᱭᱩᱜᱼᱟ ᱮᱢᱟᱱ᱾ ᱢᱚᱱᱛᱨᱤ ᱵᱤᱨᱵᱟᱦᱟ ᱦᱟᱸᱥᱫᱟ ᱡᱷᱟᱲᱜᱨᱟᱢ ᱦᱟᱥᱯᱟᱛᱟᱞ ᱥᱩᱨ ᱥᱩᱯᱩᱨ ᱮ ᱥᱟᱯᱷᱟ ᱠᱮᱫᱟ᱾ ᱚᱠᱛᱚ ᱨᱮ ᱡᱚᱛᱷᱟᱛ ᱥᱟᱺᱦᱤᱡ ᱫᱟᱜ ᱡᱟᱹᱲᱤ ᱟᱨ ᱱᱟᱯᱟᱭ ᱥᱟᱪᱟᱨᱦᱮᱫ ᱧᱟᱢ ᱞᱮᱠᱷᱟᱱ ᱵᱤᱨ ᱨᱮᱱᱟᱜ ᱵᱟᱦᱟ ᱦᱚᱸ ᱵᱟᱡᱟᱨ ᱱᱟᱜᱟᱨ ᱨᱮᱦᱚᱸ ᱮᱠᱟᱞ ᱜᱮ ᱵᱟᱦᱟᱜᱼᱟ, ᱚᱱᱟ ᱫᱚ ᱡᱳᱨ ᱠᱟᱛᱮ ᱞᱟᱹᱭ ᱜᱟᱱᱚᱜᱼᱟ᱾ ᱟᱨ ᱚᱱᱟ ᱨᱮᱱᱟᱜ ᱱᱚᱡᱤᱨ ᱫᱚ ᱵᱤᱨᱵᱟᱦᱟ ᱦᱟᱸᱥᱫᱟ᱾ ᱵᱤᱨ ᱵᱩᱨᱩ, ᱰᱩᱝᱨᱤ, ᱛᱷᱟᱯᱚᱞ, ᱜᱷᱩᱴᱩ ᱥᱩᱢᱩᱝ ᱨᱮᱱᱟᱜ ᱥᱟᱪᱟᱨᱦᱮᱫ ᱥᱮ ᱯᱚᱨᱤᱵᱮᱥ ᱱᱟᱯᱟᱭ ᱫᱚᱦᱚ ᱨᱮᱱᱟᱜ ᱜᱮ ᱫᱚ ᱵᱟᱭ ᱠᱩᱨᱩᱢᱩᱴᱩ ᱟᱠᱟᱫᱟ ᱯᱚᱪᱷᱤᱢ ᱵᱚᱝᱜᱚ ᱥᱚᱨᱠᱟᱨ ᱨᱮᱱ ᱵᱤᱨ ᱫᱚᱯᱛᱚᱨ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ᱾ ᱵᱟᱡᱟᱨ ᱱᱟᱜᱟᱨ ᱨᱮᱱᱟᱜ ᱯᱚᱨᱤᱵᱮᱥ ᱦᱚᱸ ᱱᱟᱯᱟᱭ ᱫᱚᱦᱚ ᱨᱮᱱᱟᱜ ᱮ ᱠᱩᱨᱩᱢᱩᱴᱩ ᱟᱠᱟᱫᱟ᱾ ᱚᱱᱟ ᱠᱩᱨᱩᱢᱩᱴᱩ ᱫᱚᱠᱚ ᱧᱮᱞ ᱠᱟᱫᱟ ᱡᱷᱟᱲᱜᱨᱟᱢ ᱱᱟᱜᱟᱨ ᱨᱮᱱ ᱦᱚᱲ᱾ ᱡᱷᱟᱲᱜᱨᱟᱢ ᱡᱮᱞᱟ ᱦᱟᱥᱯᱟᱛᱟᱞ ᱵᱟᱦᱮᱨ ᱨᱮ ᱟᱵᱚᱨᱡᱚᱱᱟ ᱡᱚᱵᱽᱨᱟ ᱛᱮ ᱯᱮᱨᱮᱡ ᱛᱟᱦᱮᱸ ᱠᱟᱱᱟ ᱟᱭᱢᱟ ᱫᱤᱱ᱾ ᱵᱟᱹᱲᱛᱤᱜ ᱠᱟᱱ ᱛᱟᱦᱮᱱᱟ ᱨᱳᱜᱽ ᱟᱡᱟᱨ ᱟᱨ ᱡᱟᱹᱥᱛᱤᱜ ᱠᱟᱱ ᱛᱟᱦᱮᱱᱟ ᱠᱚ ᱨᱳᱜᱽ ᱛᱤᱡᱩ᱾ ᱫᱟᱜ ᱫᱤᱱ ᱦᱤᱡᱩᱜ ᱞᱟᱦᱟ ᱨᱮᱜᱮ ᱡᱟᱛᱮ ᱚᱠᱟ ᱨᱮᱦᱚᱸ ᱫᱟᱜ ᱟᱞᱚ ᱡᱟᱣᱨᱟ ᱫᱟᱲᱮᱭᱟᱜ ᱢᱟ ᱥᱮ ᱥᱤᱠᱲᱤᱡ ᱠᱷᱚᱱ ᱡᱟᱦᱟᱱ ᱨᱳᱜᱽ ᱟᱡᱟᱨ ᱟᱞᱚ ᱯᱟᱥᱱᱟᱣ ᱫᱟᱲᱮᱭᱟᱜ ᱢᱟ, ᱱᱚᱣᱟ ᱠᱚ ᱩᱭᱦᱟᱹᱨ ᱵᱷᱟᱵᱽᱱᱟ ᱠᱟᱛᱮ ᱯᱟᱨᱚᱢᱮᱱ 9 ᱡᱩᱱ ᱦᱤᱞᱳᱜ ᱠᱤᱪᱷᱩ ᱜᱟᱱ ᱠᱚᱲᱟ ᱜᱤᱫᱽᱨᱟᱹ ᱠᱚ ᱟᱛᱮ ᱦᱟᱥᱯᱟᱛᱟᱞ ᱥᱩᱨ ᱥᱩᱯᱩᱨ ᱥᱟᱯᱷᱟ ᱠᱮᱫᱟᱭ ᱢᱮᱱᱛᱮ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟ ᱢᱤᱫ ᱰᱚᱜᱚᱨ ᱛᱟᱞᱟᱛᱮᱭ ᱵᱟᱲᱟᱭ ᱦᱚᱪᱚ ᱟᱠᱟᱫᱟ᱾ ᱛᱟᱭᱚᱢ ᱫᱟᱨᱟᱢ ᱦᱟᱥᱯᱟᱛᱟᱞ ᱥᱩᱨ ᱠᱚᱨᱮ ᱱᱚᱝᱨᱟ ᱟᱵᱚᱨᱡᱚᱱᱟ ᱡᱟᱛᱮ ᱟᱞᱚ ᱦᱩᱭᱩᱜ ᱢᱟ, ᱚᱱᱟ ᱞᱟᱹᱜᱤᱫ ᱟᱨᱦᱚᱸ ᱡᱟᱹᱥᱛᱤ ᱧᱚᱜ ᱰᱟᱥᱴᱵᱤᱱ ᱥᱮ ᱡᱚᱵᱽᱨᱟ ᱜᱤᱰᱤ ᱴᱷᱟᱹᱭ ᱵᱮᱵᱚᱥᱛᱟ ᱜᱟᱱᱚᱜᱼᱟ ᱥᱮ ᱵᱟᱝ, ᱚᱱᱟ ᱤᱫᱤ ᱠᱟᱛᱮ ᱦᱚᱸ ᱦᱟᱥᱯᱟᱛᱟᱞ ᱥᱩᱯᱟᱨ ᱥᱟᱶᱛᱮ ᱜᱟᱞᱢᱟᱨᱟᱣ ᱟᱠᱟᱫᱟᱭ ᱢᱮᱱᱛᱮ ᱵᱟᱲᱟᱭ ᱦᱚᱪᱚ ᱟᱠᱟᱫᱟ ᱠᱚ᱾ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟ ᱟᱜ ᱠᱟᱹᱢᱤ ᱠᱟᱡᱽ ᱧᱮᱞᱛᱮ ᱡᱷᱟᱲᱜᱨᱟᱢ ᱵᱟᱡᱟᱨ ᱨᱮᱱ ᱥᱟᱸᱜᱮ ᱦᱚᱲ ᱠᱩᱥᱤ ᱟᱠᱟᱱᱟ ᱠᱚ ᱟᱨ ᱠᱚ ᱥᱟᱨᱦᱟᱣ ᱟᱠᱟᱫᱮᱭᱟ ᱢᱮᱱᱛᱮ ᱵᱟᱲᱟᱭ ᱧᱟᱢ ᱟᱠᱟᱱᱟ᱾ ᱠᱳᱨᱳᱱᱟ ᱟᱡᱟᱨ ᱟᱱᱟᱴ ᱨᱮ ᱚᱠᱥᱤᱡᱮᱱ ᱮ ᱥᱟᱨᱵᱷᱟᱨᱟ ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱱᱚᱣᱟ ᱠᱳᱨᱳᱱᱟ ᱚᱠᱛᱚ ᱨᱮ ᱟᱹᱫᱤᱵᱟᱹᱥᱤ ᱥᱟᱱᱛᱟᱞ ᱵᱚᱭᱦᱟ ᱠᱚ ᱱᱟᱯᱟᱭ ᱛᱟᱦᱮᱱ ᱞᱟᱹᱜᱤᱫ ᱛᱮ ᱪᱟᱞᱟᱣᱮᱱ ᱥᱮᱨᱢᱟ ᱠᱷᱚᱱ ᱞᱮᱛᱟᱲ ᱜᱮ ᱠᱟᱹᱢᱤ ᱟᱹᱜᱩᱭᱮᱫ ᱠᱟᱱᱟᱭ ᱯᱚᱪᱷᱤᱢ ᱵᱚᱝᱜᱚ ᱟᱹᱫᱤᱵᱟᱹᱥᱤ ᱜᱟᱶᱛᱟ᱾ 2021 ᱥᱟᱞᱮ ᱨᱮᱱᱟᱜ 10 ᱢᱟᱹᱦᱤᱛ ᱦᱤᱞᱳᱜ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱠᱟᱹᱢᱤᱭᱟᱹ ᱠᱚᱣᱟᱜ ᱢᱤᱫ ᱫᱩᱯᱲᱩᱵ ᱨᱮ ᱟᱹᱫᱤᱵᱟᱹᱥᱤ ᱠᱚ ᱪᱮᱫ ᱞᱮᱠᱟᱛᱮ ᱜᱚᱲᱚ ᱮᱢᱟ ᱠᱚ ᱦᱩᱭᱩᱜᱼᱟ, ᱱᱚᱣᱟ ᱠᱚ ᱤᱫᱤ ᱠᱟᱛᱮ ᱟᱹᱰᱤ ᱢᱟᱨᱟᱝ ᱜᱟᱯᱟᱞᱢᱟᱨᱟᱣ ᱦᱩᱭ ᱮᱱᱟ᱾ ᱵᱤᱥᱮᱥ ᱠᱟᱭᱛᱮ ᱱᱚᱣᱟ ᱚᱠᱛᱚ ᱨᱮ ᱟᱹᱫᱤᱵᱟᱹᱥᱤ ᱠᱚᱴᱷᱮᱱ ᱪᱮᱫ ᱞᱮᱠᱟᱨᱮ ᱚᱠᱥᱤᱡᱮᱱ ᱥᱮᱴᱮᱨ ᱦᱩᱭᱩᱜᱼᱟ, ᱟᱹᱫᱤᱵᱟᱹᱥᱤ ᱠᱚ ᱵᱷᱮᱠᱥᱤᱱ ᱦᱟᱛᱟᱣ ᱞᱟᱹᱜᱤᱫ ᱛᱮ ᱪᱮᱫ ᱞᱮᱠᱟᱨᱮ ᱩᱫᱽᱜᱟᱹᱣ ᱮᱢᱟ ᱠᱚ ᱦᱩᱭᱩᱜᱼᱟ, ᱫᱟᱨᱟᱭ ᱠᱟᱱ 30 ᱡᱩᱱ ᱪᱮᱫ ᱞᱮᱠᱟᱛᱮ ᱢᱟᱱᱟᱣ ᱵᱟᱛᱟᱣ ᱦᱩᱭᱩᱜᱼᱟ, ᱱᱚᱣᱟ ᱠᱚ ᱤᱫᱤ ᱠᱟᱛᱮ ᱜᱟᱹᱦᱤᱨ ᱨᱚᱯᱚᱲ ᱦᱩᱭ ᱮᱱᱟ᱾ ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱩᱛᱨᱮᱛ ᱫᱤᱞᱤᱯ ᱥᱚᱨᱮᱱ ᱮ ᱞᱟᱹᱭ ᱠᱮᱫᱟ, ᱮᱞᱟᱠᱟ ᱨᱮᱱ ᱵᱤᱫᱷᱟᱭᱚᱠ ᱥᱟᱶ ᱨᱚᱯᱚᱲ ᱦᱩᱭ ᱟᱠᱟᱱᱟ ᱚᱠᱥᱤᱡᱮᱱ ᱥᱤᱞᱤᱱᱰᱟᱨ ᱵᱟᱵᱚᱫ ᱛᱮ᱾ ᱡᱟᱹᱨᱩᱲ ᱚᱠᱛᱚ ᱨᱮ ᱛᱩᱨᱟᱹᱱᱛ ᱜᱮ ᱚᱠᱥᱤᱡᱮᱱ ᱥᱤᱞᱤᱱᱰᱟᱨ ᱧᱟᱢᱚᱜᱼᱟ ᱢᱮᱱᱛᱮᱭ ᱞᱟᱹᱭ ᱟᱠᱟᱫᱟ᱾ ᱥᱟᱶᱛᱟ ᱥᱩᱥᱟᱹᱨᱤᱭᱟᱹ ᱠᱚ ᱱᱚᱣᱟ ᱠᱟᱹᱢᱤ ᱞᱟᱹᱜᱤᱫ ᱛᱮ ᱨᱟᱹᱥᱠᱟᱹ ᱠᱚ ᱥᱚᱫᱚᱨ ᱟᱠᱟᱫᱟ ᱢᱮᱱᱛᱮ ᱦᱚᱸᱭ ᱞᱟᱹᱭ ᱥᱚᱫᱚᱨ ᱠᱮᱫᱟ᱾ ᱥᱩᱛᱨᱮᱛ ᱜᱚᱢᱠᱮ ᱟᱨᱦᱚᱸᱭ ᱞᱟᱹᱭ ᱥᱚᱫᱚᱨ ᱠᱮᱫᱟ ᱡᱮ ᱵᱷᱮᱠᱥᱤᱱ ᱤᱫᱤ ᱠᱟᱛᱮ ᱦᱚᱲ ᱠᱚ ᱵᱩᱡᱷᱟᱹᱣ ᱟᱠᱚ ᱟᱨ ᱦᱟᱛᱟᱣ ᱢᱟᱠᱚ, ᱱᱚᱣᱟ ᱠᱚ ᱞᱟᱹᱜᱤᱫ ᱛᱮ ᱟᱹᱛᱩ ᱟᱹᱛᱩ ᱜᱟᱞᱢᱟᱨᱟᱣ ᱫᱚᱦᱚ ᱦᱩᱭ ᱟᱠᱟᱱᱟ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱥᱩᱨᱚᱡᱽ ᱥᱚᱨᱮᱱ, ᱡᱚᱞᱚᱫᱷᱚᱨ ᱦᱮᱢᱵᱨᱚᱢ, ᱱᱤᱨᱚᱧᱡᱚᱱ ᱥᱚᱨᱮᱱ ᱟᱨᱦᱚᱸ ᱟᱭᱢᱟ ᱥᱩᱥᱟᱹᱨᱤᱭᱟᱹ ᱠᱚ᱾ ᱡᱚᱦᱟᱨ᱾ ᱪᱮᱫ ᱦᱚᱛᱮᱡ ᱛᱮᱯᱮ ᱫᱩᱲᱩᱵ ᱞᱮᱱ ᱛᱟᱵᱚᱱᱟ? ᱛᱮᱦᱮᱧ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱵᱷᱳᱴ ᱯᱚᱨᱚᱵᱚᱨᱛᱤ ᱥᱚᱢᱚᱭ ᱨᱮ ᱛᱮᱦᱮᱧ ᱯᱳᱭᱞᱳ ᱞᱮ ᱫᱩᱲᱩᱵ ᱮᱱᱟ ᱮᱵᱚᱝ ᱱᱤᱭᱟᱹ ᱫᱩᱲᱩᱵ ᱨᱮᱱᱟᱜ ᱟᱞᱳᱪᱚᱱᱟ ᱛᱟᱦᱮᱸ ᱠᱟᱱᱟ ᱵᱷᱳᱴ ᱯᱚᱨᱚᱵᱚᱨᱛᱤ ᱵᱤᱵᱷᱤᱱᱱᱚ ᱡᱟᱭᱜᱟ ᱨᱮ ᱦᱤᱝᱥᱟᱛᱢᱚᱠ ᱜᱷᱚᱴᱚᱱᱟ ᱡᱟᱦᱟᱸ ᱠᱚ ᱜᱷᱚᱴᱟᱜ ᱠᱟᱱᱟ, ᱚᱱᱟ ᱪᱤᱠᱟᱹᱛᱮ ᱵᱚᱱ ᱫᱳᱜ ᱫᱟᱨᱟᱢᱟ ᱮᱵᱚᱝ ᱪᱤᱠᱟᱹᱛᱮ ᱩᱱᱠᱩ ᱥᱟᱱᱛᱟᱲ ᱠᱚ ᱡᱩᱢᱤᱫ ᱠᱟᱛᱮ ᱵᱚᱱ ᱛᱟᱦᱮᱱᱟ, ᱚᱱᱟ ᱵᱤᱥᱚᱭ ᱱᱤᱭᱮ ᱟᱞᱳᱪᱚᱱᱟ ᱦᱩᱭᱱᱟ᱾ ᱟᱨ ᱦᱤᱡᱩᱜ ᱠᱟᱱ ᱦᱩᱞ ᱢᱟᱦᱟ ᱜᱟᱶᱛᱟᱜᱚᱛᱚ ᱵᱷᱟᱵᱮ ᱪᱮᱫ ᱞᱮᱠᱟᱛᱮ ᱯᱟᱞᱚᱱ ᱜᱟᱱᱚᱜᱼᱟ, ᱚᱱᱟ ᱠᱚ ᱞᱮ ᱜᱟᱞᱢᱟᱨᱟᱣ ᱵᱟᱲᱟ ᱠᱮᱫᱟ᱾ ᱟᱪᱪᱷᱟ, ᱯᱚᱥᱪᱤᱢ ᱵᱚᱨᱫᱷᱚᱢᱟᱱ ᱨᱮ ᱠᱤ ᱚᱱᱠᱟ ᱵᱷᱳᱴ ᱯᱚᱨᱚᱵᱚᱨᱛᱤ ᱠᱳᱱᱳ ᱦᱤᱝᱥᱟ ᱦᱩᱭ ᱠᱟᱱᱟ? ᱦᱮᱸ, ᱵᱷᱳᱴ ᱯᱚᱨᱚᱵᱚᱨᱛᱤ ᱠᱚᱭᱮᱠᱴᱤ ᱡᱟᱭᱜᱟ ᱠᱷᱚᱱᱟᱜ ᱱᱤᱝᱠᱟᱹ ᱨᱤᱯᱳᱨᱴ ᱦᱮᱡ ᱟᱠᱟᱱᱟ ᱜᱟᱶᱛᱟ ᱴᱷᱮᱱ, ᱡᱟᱦᱟᱸ ᱟᱣᱩᱥᱜᱨᱟᱢ ᱚᱱᱟ ᱫᱷᱟᱨᱮ ᱠᱷᱚᱱᱟᱜ, ᱠᱟᱸᱠᱥᱟ, ᱚᱱᱟ ᱫᱚ ᱫᱮᱵᱽᱯᱩᱨ ᱵᱞᱚᱠ ᱯᱟᱲᱟᱜ ᱠᱟᱱᱟ ᱢᱚᱱᱮ ᱦᱚᱭ᱾ ᱚᱱᱟ ᱢᱟ ᱯᱩᱨᱵᱚ ᱵᱚᱨᱫᱷᱚᱢᱟᱱ ᱦᱟᱸᱜ ᱯᱟᱲᱟᱜ ᱠᱟᱱᱟ᱾ ᱯᱚᱥᱪᱤᱢ ᱵᱚᱨᱫᱷᱚᱢᱟᱱ ᱱᱚᱱᱛᱮ ᱞᱟᱞᱫᱚᱦᱟ ᱵᱞᱚᱠ ᱨᱮ ᱵᱤᱪᱷᱤᱱᱱᱚ ᱠᱚᱭᱮᱠᱴᱤ ᱜᱷᱚᱴᱚᱱᱟ ᱦᱮᱡ ᱟᱠᱟᱱᱟ, ᱡᱟᱦᱟᱸ ᱨᱮᱫᱚ ᱥᱟᱱᱛᱟᱲ ᱠᱚᱭᱮᱠᱴᱤ ᱯᱚᱨᱤᱵᱟᱨ ᱠᱚ ᱦᱚᱨᱚᱵᱚᱨᱚ ᱵᱟᱲᱟ ᱟᱠᱟᱫ ᱠᱚᱜᱮᱭᱟ᱾ ᱚᱸᱰᱮ ᱜᱟᱶᱛᱟᱣᱟᱜ ᱪᱮᱫ ᱚᱸᱰᱮ ᱠᱟᱹᱢᱤ ᱠᱚ? ᱟᱞᱮ ᱜᱟᱶᱛᱟ ᱜᱚᱛᱚ ᱵᱷᱟᱵᱮ ᱪᱟᱞᱟᱣ ᱠᱟᱛᱮ ᱩᱱᱠᱩ ᱥᱟᱞᱟᱜ ᱞᱮ ᱟᱞᱳᱪᱚᱱᱟ ᱟᱠᱟᱫ ᱠᱚᱣᱟ, ᱟᱥᱟ ᱵᱷᱚᱨᱥᱟ ᱞᱮ ᱮᱢ ᱟᱠᱟᱫ ᱠᱚᱣᱟ, ᱮᱵᱚᱝ ᱡᱟᱛᱮ ᱩᱱᱠᱩ ᱱᱟᱭ ᱵᱤᱪᱟᱨ ᱠᱚ ᱧᱟᱢ ᱢᱟ, ᱮᱵᱚᱝ ᱯᱨᱚᱥᱟᱥᱚᱱ ᱴᱷᱮᱱ ᱦᱚᱸᱞᱮ ᱫᱟᱹᱵᱤ ᱟᱠᱟᱫᱟ ᱡᱟᱛᱮ ᱱᱤᱝᱠᱟᱹ ᱩᱱᱠᱩ ᱪᱮᱛᱟᱱ ᱨᱮ ᱡᱮᱱᱚ ᱚᱛᱛᱟᱪᱟᱨ ᱵᱟᱝ ᱦᱩᱭᱩᱜ ᱢᱟ, ᱱᱤᱭᱟᱹ ᱠᱚ ᱵᱤᱥᱚᱭ ᱡᱟᱛᱮ ᱠᱚ ᱧᱮᱞ ᱢᱟ, ᱚᱱᱟ ᱠᱚᱞᱮ ᱜᱟᱞᱢᱟᱨᱟᱣ ᱟᱠᱟᱫᱟ᱾ ᱟᱪᱪᱷᱟ, 30ᱥᱟ ᱡᱩᱱ ᱡᱟᱦᱟᱸ ᱦᱩᱞ ᱢᱟᱦᱟᱢ ᱞᱟᱹᱭ ᱠᱮᱫ ᱛᱟᱵᱚᱱᱟ ᱦᱟᱸᱜ, ᱚᱱᱟ ᱦᱩᱞ ᱢᱟᱦᱟ ᱨᱮ ᱪᱮᱫ ᱠᱚ ᱠᱟᱹᱢᱤ ᱦᱚᱨᱟ ᱯᱮ ᱥᱟᱵ ᱮᱫ ᱛᱟᱵᱚᱱᱟ? ᱦᱩᱞ ᱢᱟᱦᱟ ᱨᱮᱱᱟᱜ ᱠᱟᱹᱢᱤ ᱦᱚᱨᱟ ᱫᱚ ᱯᱳᱭᱞᱳ ᱡᱟᱦᱟᱸ ᱟᱞᱳᱪᱚᱱᱟ ᱠᱟᱛᱮ ᱞᱮ ᱥᱤᱫᱽᱫᱷᱟᱱᱛᱚ ᱞᱮ ᱦᱟᱛᱟᱣ ᱠᱮᱫᱟ, ᱚᱱᱟ ᱫᱚ ᱦᱩᱭᱩᱜ ᱠᱟᱱᱟ ᱦᱩᱞ ᱢᱟᱦᱟ ᱫᱚ ᱦᱩᱞ ᱢᱟᱦᱟ ᱞᱮᱠᱟ ᱜᱮᱵᱚᱱ ᱯᱟᱞᱚᱱᱟ᱾ ᱦᱩᱞ ᱢᱟᱦᱟ ᱫᱚ ᱦᱩᱞ ᱫᱤᱵᱚᱥ, ᱦᱩᱞ ᱩᱛᱥᱚᱵ ᱦᱤᱥᱟᱹᱵ ᱛᱮ ᱡᱟᱛᱮ ᱵᱟᱝ ᱯᱟᱞᱚᱱᱚᱜ ᱢᱟ, ᱚᱱᱟ ᱠᱚ ᱵᱟᱨᱛᱟ ᱡᱚᱱᱚᱜᱚᱱ ᱴᱷᱮᱱ ᱯᱨᱚᱥᱟᱨᱚᱜ ᱢᱟ᱾ ᱟᱨ ᱡᱟᱦᱟᱸ ᱵᱤᱨ ᱵᱟᱱᱴᱟ ᱥᱤᱫᱩ ᱠᱟᱹᱱᱩ ᱨᱮᱱ ᱵᱚᱝᱥᱚᱡᱽ ᱡᱟᱦᱟᱸ ᱨᱟᱢᱮᱥᱣᱚᱨ ᱢᱩᱨᱢᱩ ᱠᱚ ᱦᱚᱛᱛᱟ ᱡᱟᱦᱟᱸ ᱦᱩᱭ ᱠᱟᱱᱟ, ᱡᱟᱛᱮ ᱩᱱᱠᱩ ᱯᱚᱨᱤᱵᱟᱨ ᱱᱟᱭ ᱵᱤᱪᱟᱨ ᱠᱚ ᱧᱟᱢ ᱢᱟ, ᱜᱟᱶᱛᱟ ᱜᱚᱛᱚ ᱵᱷᱟᱵᱮ ᱚᱱᱟ ᱜᱚᱲᱚ, ᱮᱵᱚᱝ ᱱᱤᱭᱟᱹ ᱫᱷᱟᱣ 30ᱥᱟ ᱡᱩᱱ ᱨᱮ ᱚᱸᱰᱮ ᱪᱟᱞᱟᱣ ᱠᱟᱛᱮ ᱚᱱᱟ ᱯᱨᱳᱜᱨᱟᱢ ᱥᱮ ᱚᱱᱟ ᱥᱴᱮᱡᱽ ᱨᱮ ᱡᱩᱫᱤ ᱤᱱᱠᱟᱹᱱᱟᱜ ᱵᱟᱨᱛᱟ ᱡᱩᱫᱤ ᱞᱟᱹᱭ ᱨᱮᱱᱟᱜ ᱥᱩᱡᱳᱜᱽ ᱧᱟᱢᱚᱜᱼᱟ, ᱛᱟᱦᱚᱞᱮ ᱚᱱᱟ ᱠᱚ ᱞᱟᱹᱭ ᱞᱮ ᱜᱟᱞᱢᱟᱨᱟᱣ ᱠᱮᱫᱟ, ᱪᱮᱫ ᱠᱚᱵᱚᱱ ᱞᱟᱹᱭᱟᱵᱚᱱ ᱚᱱᱟ ᱠᱚ᱾ ᱟᱪᱪᱷᱟ, ᱧᱩᱛᱩᱢ ᱫᱚ? ᱥᱳᱭᱞᱚᱢᱚᱱ ᱢᱟᱱᱰᱤ, ᱤᱧ ᱫᱚ ᱫᱩᱨᱜᱟᱯᱩᱨ ᱥᱤᱞᱯᱟᱧᱪᱚᱞ ᱠᱚᱢᱤᱴᱤ ᱯᱟᱦᱴᱟ ᱠᱷᱚᱱᱟᱜ ᱦᱮᱡ ᱟᱠᱟᱱᱟᱹᱧ᱾ ᱟᱹᱫᱤᱵᱟᱹᱥᱤ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱪᱟᱸᱫ ᱵᱷैᱨᱚᱵ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨᱥᱟ ᱢᱩᱱᱰᱟ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ! ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱡᱤᱛᱠᱟᱹᱨ! ᱡᱤᱛᱠᱟᱹᱨ, ᱡᱤᱛᱠᱟᱹᱨ! ᱥᱟᱨ ᱥᱟᱹᱜᱩᱱ ᱴᱤᱵᱷᱤ ᱯᱟᱦᱴᱟ ᱠᱷᱚᱱᱟᱜ ᱫᱮᱵᱽᱫᱟᱥ ᱥᱚᱨᱮᱱ, ᱯᱚᱥᱪᱤᱢ ᱵᱚᱨᱫᱷᱚᱢᱟᱱ᱾ ᱟᱹᱰᱤ ᱟᱭᱢᱟ ᱡᱟᱭᱜᱟ ᱠᱚᱨᱮ ᱜᱮ ᱟᱸᱡᱚᱢᱚᱜ ᱠᱟᱱᱟ, ᱵᱷᱮᱠᱥᱤᱱ ᱦᱟᱛᱟᱣ ᱞᱟᱹᱜᱤᱫ ᱵᱟᱝ ᱠᱚ ᱨᱮᱵᱮᱱ ᱠᱟᱱᱟ᱾ ᱟᱹᱰᱤ ᱞᱮᱠᱟᱱ ᱦᱚᱲ ᱟᱭᱢᱟ ᱞᱮᱠᱟᱱ ᱠᱟᱛᱷᱟ ᱠᱚ ᱞᱟᱹᱭ ᱵᱟᱲᱟᱭᱮᱫ ᱠᱟᱱᱟ᱾ ᱦᱟᱦᱟᱲᱟ ᱢᱟᱹᱱᱢᱤ ᱡᱤᱭᱚᱱ, ᱥᱟᱹᱨᱤᱭᱟᱜ ᱫᱚ ᱟᱹᱰᱤ ᱠᱚᱢ ᱜᱮᱵᱚᱱ ᱪᱚᱨᱪᱟᱭᱟ ᱟᱨ ᱥᱟᱹᱨᱤᱭᱟᱜ ᱵᱟᱰᱟᱭ ᱡᱚᱝ ᱞᱟᱹᱜᱤᱫ ᱵᱟᱝ ᱵᱚᱱ ᱠᱩᱨᱩᱢᱩᱴᱩᱭᱟ᱾ ᱥᱟᱹᱨᱤ ᱠᱟᱛᱷᱟ ᱠᱷᱚᱱ ᱟᱹᱛᱷᱟᱹᱲᱤ ᱠᱟᱛᱷᱟ ᱠᱚᱜᱮ ᱟᱹᱰᱤ ᱩᱥᱟᱹᱨᱟ ᱯᱟᱥᱱᱟᱜᱼᱟ᱾ ᱵᱷᱮᱠᱥᱤᱱ ᱤᱫᱤ ᱠᱟᱛᱮ ᱮᱛᱚᱦᱚᱵ ᱠᱷᱚᱱ ᱟᱸᱡᱚᱢ ᱦᱤᱡᱩᱜ ᱠᱟᱱᱟ, ᱡᱷᱟᱲᱠᱷᱚᱸᱰ ᱯᱚᱱᱚᱛ ᱨᱮ ᱟᱹᱰᱤ ᱟᱭᱢᱟ ᱟᱹᱫᱤᱵᱟᱹᱥᱤ ᱴᱚᱴᱷᱟ ᱠᱚᱨᱮ ᱜᱮ ᱮᱠᱟᱞ ᱛᱮᱜᱮ ᱵᱟᱝ ᱠᱚ ᱦᱟᱛᱟᱣ ᱞᱟᱹᱜᱤᱫᱚᱜ ᱠᱟᱱᱟ᱾ ᱛᱤᱦᱤᱧ ᱦᱟᱹᱵᱤᱡ ᱛᱮᱦᱚᱸ ᱚᱱᱠᱟ ᱞᱮᱠᱟ ᱜᱮ ᱪᱟᱞᱟᱜ ᱠᱟᱱᱟ᱾ ᱮᱱᱛᱮ ᱨᱮᱦᱚᱸ ᱞᱟᱦᱟ ᱠᱷᱚᱱ ᱟᱭᱢᱟ ᱜᱮ ᱵᱷᱮᱠᱥᱤᱱ ᱦᱟᱛᱟᱣ ᱞᱟᱹᱜᱤᱫ ᱠᱚ ᱞᱟᱦᱟ ᱦᱤᱡᱩᱜ ᱠᱟᱱ ᱨᱮᱦᱚᱸ ᱟᱹᱰᱤ ᱡᱟᱹᱥᱛᱤ ᱵᱩᱡᱷᱟᱹᱣ ᱠᱚ ᱦᱩᱭᱩᱜ ᱠᱟᱱᱟ᱾ ᱥᱚᱱᱛᱳᱥ ᱢᱟᱨᱟᱱᱰᱤ ᱢᱩᱠᱷᱤᱭᱟᱹ ᱥᱮ ᱯᱚᱧᱪᱟᱭᱮᱛ ᱯᱨᱚᱫᱷᱟᱱ ᱥᱟᱹᱜᱩᱱ ᱠᱷᱚᱵᱚᱨᱤᱭᱟᱹᱭ ᱵᱟᱰᱟᱭ ᱦᱚᱪᱚ ᱟᱠᱟᱫᱮᱭᱟ ᱡᱮ ᱜᱳᱰᱰᱟ ᱡᱮᱞᱟ ᱨᱮᱱᱟᱜ ᱥᱩᱱᱫᱚᱨ ᱯᱟᱦᱟᱲᱤ ᱵᱞᱚᱠ ᱨᱮᱱ BDO ᱥᱟᱦᱮᱵᱽ ᱵᱤᱡᱚᱭ ᱯᱨᱚᱠᱟᱥ ᱢᱟᱨᱟᱱᱰᱤ ᱟᱛᱳ ᱟᱛᱳ ᱥᱮᱱ ᱠᱟᱛᱮ ᱦᱚᱲ ᱠᱚᱭ ᱵᱩᱡᱷᱟᱹᱣ ᱟᱠᱚ ᱠᱟᱱᱟ᱾ ᱚᱝᱜᱚᱱᱣᱟᱲᱤ ᱠᱟᱹᱢᱤ ᱠᱚ ᱟᱨ ᱥᱟᱥᱛᱷᱚ ᱠᱟᱹᱢᱤ ᱠᱚ ᱴᱷᱮᱱ ᱠᱷᱚᱡᱽ ᱛᱚᱞᱟᱥ ᱮ ᱦᱟᱛᱟᱣᱮᱫ ᱠᱟᱱᱟ᱾ ᱢᱤᱫ ᱢᱤᱫ ᱟᱛᱳ ᱨᱮ ᱚᱠᱟ ᱩᱢᱮᱨᱟᱱ ᱛᱤᱱᱟᱹᱜ ᱠᱟᱛᱮ ᱢᱮᱱᱟᱜ ᱠᱚᱣᱟ, ᱚᱱᱟ 10 ᱡᱩᱱ 2021 ᱢᱟᱹᱦᱤᱛ ᱦᱤᱞᱳᱜ BDO ᱥᱟᱦᱮᱵᱽ ᱞᱟᱹᱭ ᱠᱮᱫᱟ ᱡᱮ ᱱᱚᱣᱟ ᱞᱮᱠᱟ ᱞᱤᱥᱴ ᱛᱟᱦᱮᱸ ᱞᱮᱱᱠᱷᱟᱱ ᱟᱞᱜᱟ ᱛᱮᱜᱮ ᱵᱟᱰᱟᱭᱚᱜᱼᱟ ᱚᱠᱟ ᱩᱢᱮᱨ ᱨᱮᱱ ᱦᱚᱲ ᱛᱤᱱᱟᱹᱜ ᱜᱟᱱ ᱠᱚ ᱦᱟᱛᱟᱣ ᱠᱮᱫᱟ᱾ ᱱᱚᱣᱟ ᱦᱚᱸᱭ ᱞᱟᱹᱭ ᱠᱟᱫᱟ ᱡᱮ ᱵᱷᱮᱠᱥᱤᱱ ᱦᱟᱛᱟᱣ ᱠᱟᱛᱮ ᱠᱳᱨᱳᱱᱟ ᱧᱟᱢ ᱞᱮᱠᱚ ᱠᱷᱟᱱ ᱵᱟᱝ ᱠᱚ ᱜᱩᱡᱩᱜᱼᱟ ᱟᱞᱜᱟ ᱛᱮᱫᱚ, ᱴᱮᱠᱟᱣ ᱫᱟᱨᱟᱢ ᱨᱮᱱᱟᱜ ᱫᱟᱲᱮ ᱛᱟᱦᱮᱱ ᱛᱟᱠᱚᱣᱟ᱾ ᱰᱟᱺᱜᱩᱣᱟᱹ ᱠᱩᱲᱤ ᱥᱮ ᱦᱟᱞᱮ ᱵᱟᱯᱞᱟ ᱟᱠᱟᱱ ᱠᱚ ᱡᱟᱦᱟᱸᱭ ᱯᱮ ᱵᱚᱛᱚᱨᱚᱜ ᱠᱟᱱᱟ ᱡᱮ ᱵᱷᱮᱠᱥᱤᱱ ᱦᱟᱛᱟᱣ ᱞᱮᱠᱷᱟᱱ ᱜᱤᱫᱽᱨᱟᱹ ᱵᱟᱝ ᱠᱚ ᱦᱩᱭᱩᱜᱼᱟ, ᱚᱱᱟ ᱠᱟᱛᱷᱟ ᱫᱚ ᱮᱠᱟᱞ ᱵᱟᱝ ᱥᱟᱹᱨᱤᱭᱟ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱱᱚᱣᱟ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ ᱠᱷᱟᱱ ᱞᱚᱜᱚᱱ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ, ᱠᱚᱢᱮᱱᱴ ᱢᱟᱵᱚᱱ ᱟᱨ ᱥᱮᱭᱟᱨ ᱢᱟᱵᱚᱱ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮᱵᱚᱱ ᱛᱟᱦᱮᱱ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾